ᱟᱧᱪᱚᱞᱤᱠ ᱠᱚᱢᱤᱴᱤ, AASA, Srirampur ᱥᱮᱫ ᱠᱷᱚᱱ ᱥᱟᱯᱲᱟᱣ ᱟᱠᱟᱱ ᱵᱷᱟᱨᱚᱛ ᱯᱷᱩᱨᱜᱟᱹᱞ ᱫᱤᱥᱚᱢ ᱢᱟᱦᱟ ᱠᱚ ᱢᱟᱱᱟᱣ ᱠᱮᱫᱟ᱾ ᱢᱟᱱᱟᱣ ᱠᱮᱫᱟ ᱠᱚ ᱟᱹᱰᱤ ᱡᱟᱠ ᱡᱚᱢᱚᱠ ᱟᱛᱮ, ᱛᱟᱹᱨᱤᱠᱷ 15/8/2022᱾ ᱚᱱᱟ ᱯᱨᱳᱜᱨᱟᱢ ᱨᱮ ᱥᱮᱞᱮᱫ ᱠᱚ ᱛᱟᱦᱮᱸ ᱠᱟᱱᱟ ᱢᱟᱹᱡᱷᱤ ᱵᱟᱵᱟ, ᱥᱟᱱᱛᱟᱞ ᱢᱚᱦᱤᱞᱟ ᱥᱚᱢᱤᱛᱤ, ᱥᱟᱶᱛᱮ ᱨᱤᱴᱟᱭᱟᱨᱰ ᱴᱤᱪᱟᱨ ᱟᱨ ᱟᱹᱛᱩ ᱯᱟᱲᱟ ᱨᱮᱱ ᱢᱤᱫ ᱡᱩᱣᱟᱹᱱ ᱠᱩᱲᱤ ᱠᱚᱲᱟ ᱠᱚ᱾ ᱥᱟᱹᱨᱤᱜᱮ ᱥᱟᱱᱛᱟᱞ ᱠᱚᱞᱚᱱᱤ ᱟᱧᱪᱚᱞᱤᱠ ᱠᱚᱢᱤᱴᱤ, AASAA ᱨᱮᱱ ᱢᱩᱠᱷᱤᱭᱟᱹ ᱠᱚ ᱟᱹᱰᱤ ᱡᱟᱠ ᱡᱚᱢᱚᱠ ᱟᱛᱮ ᱟᱨ ᱟᱹᱰᱤ ᱢᱚᱡᱽ ᱛᱮᱠᱚ ᱟᱹᱭᱩᱨ ᱯᱟᱨᱚᱢ ᱠᱮᱫᱟ ᱱᱚᱣᱟ ᱯᱨᱳᱜᱨᱟᱢ᱾ ᱨᱤᱯᱳᱨᱴ ᱠᱟᱫᱟᱭ ᱜᱚᱥᱟᱭᱜᱟᱸᱣ ᱠᱷᱚᱱ ᱚᱱᱤᱞ ᱨᱟᱡᱽ ᱦᱮᱢᱵᱨᱚᱢ᱾ ᱟᱹᱰᱤ ᱨᱟᱹᱥᱠᱟᱹ ᱨᱮᱭᱟᱜ ᱫᱤᱱ ᱮᱱᱛᱮ, 75 ᱥᱟᱞ ᱨᱮᱭᱟᱜ ᱜᱳᱞᱰᱮᱱ ᱡᱩᱵᱤᱞᱤ ᱨᱮ ᱛᱮᱦᱮᱧ ᱥᱨᱤᱨᱟᱢᱯᱩᱨ ᱥᱟᱱᱛᱟᱞ ᱠᱚᱞᱚᱱᱤ ᱥᱨᱤᱨᱟᱢᱯᱩᱨ ᱟᱧᱪᱚᱞᱤᱠ ᱠᱚᱢᱤᱴᱤ ᱥᱮᱫ ᱠᱷᱚᱱ ᱟᱹᱰᱤ ᱫᱷᱟᱢᱫᱷᱩᱢ ᱢᱟᱱᱟᱣ ᱮᱱᱟ᱾ ᱟᱨ ᱟᱹᱰᱤ ᱛᱮᱫ ᱟᱹᱰᱤ ᱨᱟᱹᱥᱠᱟᱹ ᱜᱮ ᱮᱱᱛᱮ ᱥᱟᱹᱨᱤᱜᱮ ᱟᱵᱚ ᱵᱷᱟᱨᱚᱛ ᱫᱤᱥᱚᱢ ᱨᱮᱱ ᱦᱚᱲ ᱠᱚᱫᱚ ᱮᱴᱟᱜ ᱡᱟᱹᱛ, ᱢᱮᱛᱟᱜ ᱢᱮ, ᱤᱝᱨᱮᱡᱟᱜ ᱥᱟᱥᱚᱱ ᱨᱮᱵᱚ ᱛᱟᱦᱮᱸ ᱠᱟᱱᱟ᱾ ᱟᱨ 200 ᱵᱚᱪᱷᱚᱨ ᱫᱤᱱ ᱟᱵᱚᱨᱮᱱ ᱟᱹᱜᱤᱞ ᱦᱟᱯᱲᱟᱢ ᱠᱚ ᱟᱹᱰᱤ ᱠᱚᱥᱴᱚ ᱥᱟᱞᱟᱜ ᱡᱤᱭᱚᱱ ᱠᱚ ᱠᱷᱮᱢᱟᱣ ᱠᱮᱫᱟ᱾ ᱟᱨ ᱚᱱᱠᱟᱛᱮ ᱟᱵᱚᱨᱮᱱ ᱥᱤᱥᱤᱨᱡᱟᱹᱣᱤᱡ ᱵᱟᱵᱟ ᱫᱚ ᱩᱱᱠᱩ ᱟᱹᱠᱤᱞ ᱟᱨ ᱜᱮᱭᱟᱱᱮ ᱮᱢᱟᱜ ᱠᱚᱣᱟ᱾ ᱟᱨ ᱚᱱᱠᱟᱛᱮ ᱵᱷᱟᱨᱚᱛ ᱡᱮᱢᱚᱱ ᱥᱟᱹᱫᱷᱤᱱᱚᱜ, ᱡᱮᱢᱚᱱ ᱟᱵᱚ ᱦᱚᱸᱵᱚ ᱥᱟᱹᱫᱷᱤᱱᱚᱜ, ᱚᱱᱟ ᱞᱟᱹᱜᱤᱫ ᱛᱮ ᱟᱹᱰᱤ ᱠᱚ ᱠᱩᱨᱩᱢᱩᱴᱩ ᱠᱮᱫᱟ᱾ ᱟᱨ ᱢᱚᱦᱟᱛᱢᱟ ᱜᱟᱱᱫᱷᱤ ᱟᱨ ᱥᱟᱨᱮᱡ ᱠᱚᱣᱟᱜ ᱟᱹᱭᱩᱨ ᱛᱮ ᱥᱟᱹᱨᱤᱜᱮ ᱵᱷᱟᱨᱚᱛ ᱫᱚ 1947 ᱥᱚᱱ ᱨᱮ ᱥᱟᱹᱫᱷᱤᱱ ᱮᱱᱟ᱾ ᱟᱨ ᱚᱱᱠᱟᱛᱮ ᱛᱤᱦᱤᱧ 75 ᱤᱭᱟᱨᱥ ᱦᱩᱭᱱᱟ᱾ ᱟᱨ ᱜᱳᱞᱰᱮᱱ ᱡᱩᱵᱤᱞᱤ ᱛᱮᱦᱮᱧᱟᱜ ᱫᱤᱱ ᱨᱮ, ᱟᱨ ᱥᱟᱹᱨᱤᱜᱮ ᱜᱚᱴᱟ ᱵᱷᱟᱨᱚᱛ ᱫᱤᱥᱚᱢ ᱨᱮ ᱛᱮᱦᱮᱧᱟᱜ ᱫᱤᱱ ᱟᱹᱰᱤ ᱫᱷᱩᱢᱫᱷᱟᱢ ᱛᱮ ᱢᱟᱱᱟᱜ ᱠᱟᱱᱟ᱾ ᱟᱨ ᱟᱹᱰᱤ ᱵᱷᱟᱵᱽᱱᱟ ᱵᱩᱡᱷᱟᱹᱜᱼᱟ ᱡᱮ ᱛᱤᱦᱤᱧ ᱛᱤᱱᱨᱮ ᱥᱮᱱ ᱯᱟᱨᱚᱢᱮᱱ ᱫᱤᱱ ᱨᱮᱱᱟᱜ ᱠᱟᱛᱷᱟ ᱠᱚ ᱫᱤᱥᱟᱹ ᱞᱮᱠᱷᱟᱱ ᱡᱮ ᱟᱵᱚᱨᱮᱱ ᱟᱹᱜᱤᱞ ᱦᱟᱯᱲᱟᱢ ᱠᱚ ᱟᱹᱰᱤ ᱠᱚ ᱢᱤᱫ ᱢᱚᱛ ᱞᱮᱱᱟ᱾ ᱢᱮᱛᱟᱜ ᱢᱮ, ᱠᱟᱹᱴᱤᱡ ᱜᱤᱫᱽᱨᱟᱹ ᱠᱷᱚᱱ ᱮᱦᱚᱵ ᱠᱟᱛᱮ ᱦᱟᱲᱟᱢ ᱵᱩᱰᱷᱤ ᱦᱚᱲ ᱠᱚ ᱦᱟᱹᱵᱤᱡ ᱛᱮ ᱟᱨ ᱡᱤᱣᱤ ᱦᱚᱸᱠᱚ ᱟᱞᱟᱭ ᱞᱮᱫᱟ᱾ ᱢᱮᱱᱠᱷᱟᱱ ᱛᱤᱦᱤᱧ ᱵᱚᱱ ᱧᱮᱞ ᱞᱮᱠᱷᱟᱱ ᱟᱵᱚ ᱵᱷᱟᱨᱚᱛ ᱫᱤᱥᱚᱢ ᱨᱮ ᱢᱤᱫ ᱢᱚᱛ ᱫᱚ ᱵᱟᱹᱱᱩᱜ ᱵᱚᱱᱟ᱾ ᱮᱱᱛᱮᱫ ᱡᱟᱹᱛ ᱡᱟᱹᱛ ᱨᱮ ᱵᱷᱮᱜᱟᱨ ᱦᱩᱭᱩᱜ ᱠᱟᱱ ᱛᱟᱵᱚᱱᱟ, ᱫᱷᱚᱨᱚᱢ ᱞᱮᱠᱟ ᱛᱮᱵᱚ ᱵᱷᱮᱜᱟᱨᱚᱜ ᱠᱟᱱᱟ᱾ ᱟᱨ ᱚᱱᱠᱟᱛᱮ ᱥᱟᱹᱨᱤᱜᱮ ᱛᱮᱦᱮᱧ ᱟᱹᱰᱤ ᱵᱷᱟᱵᱽᱱᱟ ᱜᱮ ᱧᱮᱞᱚᱜ ᱠᱟᱱᱟ᱾ ᱟᱫᱚ ᱚᱱᱟᱛᱮ ᱛᱮᱦᱮᱧ ᱥᱤᱨᱟᱢᱯᱩᱨ ᱥᱮ ᱥᱟᱱᱛᱟᱞ ᱠᱚᱞᱚᱱᱤ ᱟᱧᱪᱚᱞᱤᱠ ᱥᱮᱫ ᱠᱷᱚᱱ ᱱᱤᱭᱟᱹ ᱱᱮᱦᱚᱨ ᱞᱮ ᱫᱚᱦᱚᱭᱮᱫ ᱠᱟᱱᱟ, ᱡᱮᱢᱚᱱ ᱟᱵᱚ ᱡᱟᱹᱛ ᱠᱚ ᱚᱠᱟᱴᱟᱜ ᱟᱵᱚ ᱛᱟᱞᱟᱨᱮ ᱵᱷᱮᱫᱟᱵᱷᱮᱫ ᱢᱤᱫᱴᱮᱱ ᱢᱮᱱᱟᱜ ᱛᱟᱵᱚᱱ, ᱡᱮᱢᱚᱱ ᱚᱱᱟ ᱵᱚ ᱫᱮᱭᱟ ᱜᱤᱰᱤ ᱠᱟᱜ ᱟᱨ ᱥᱮᱱ ᱯᱟᱨᱚᱢᱮᱱ ᱟᱵᱚᱨᱮᱱ ᱟᱹᱜᱤᱞ ᱦᱟᱯᱲᱟᱢ ᱢᱚᱦᱟᱛᱢᱟ ᱜᱟᱱᱫᱷᱤ ᱟᱨ ᱥᱟᱨᱮᱡ ᱟᱹᱭᱩᱨ ᱠᱚ ᱥᱮ ᱟᱵᱚᱨᱮᱱ ᱥᱤᱫᱩ ᱠᱟᱹᱱᱦᱩ, ᱪᱟᱸᱫᱽ ᱵᱷᱟᱭᱨᱳ ᱟᱨ ᱵᱤᱨᱥᱟ ᱢᱩᱱᱰᱟ, ᱩᱱᱠᱩ ᱠᱚᱣᱟᱜ ᱵᱚ ᱫᱤᱥᱟᱹᱭᱟ, ᱩᱱᱠᱩ ᱪᱮᱫ ᱞᱮᱠᱟ ᱠᱚ ᱠᱩᱨᱩᱢᱩᱴᱩ ᱞᱮᱫᱟ ᱟᱨ ᱠᱚ ᱢᱤᱫ ᱢᱚᱛ ᱞᱮᱱᱟ, ᱡᱮᱢᱚᱱ ᱟᱵᱚ ᱦᱚᱸ ᱚᱱᱠᱟ ᱵᱚ ᱢᱤᱫ ᱢᱚᱛᱚᱜ ᱟᱨ ᱦᱤᱡᱩᱜ ᱠᱟᱱ ᱫᱤᱱ ᱨᱮ ᱵᱷᱟᱨᱚᱛ ᱫᱤᱥᱚᱢ ᱨᱮᱭᱟᱜ ᱞᱟᱦᱟᱱᱛᱤ ᱞᱟᱹᱜᱤᱫ ᱵᱚ ᱠᱩᱨᱩᱢᱩᱴᱩᱭ᱾ ᱟᱫᱚ ᱚᱱᱟᱛᱮ ᱛᱮᱦᱮᱧ ᱫᱚᱦᱲᱟ ᱛᱮ ᱟᱨᱦᱚᱸ ᱨᱟᱹᱥᱠᱟᱹ ᱤᱧ ᱥᱚᱫᱚᱨᱮᱫ ᱠᱟᱱᱟ᱾ ᱮᱱᱛᱮᱫ ᱛᱮᱦᱮᱧ 75 ᱤᱭᱟᱨᱥ ᱜᱳᱞᱰᱮᱱ ᱡᱩᱵᱤᱞᱤ ᱠᱟᱱᱟ ᱟᱨ ᱛᱮᱦᱮᱧ ᱦᱚᱸ ᱱᱤᱭᱟᱹ ᱥᱤᱨᱟᱢᱯᱩᱨ ᱥᱮ ᱥᱟᱱᱛᱟᱞ ᱠᱚᱞᱚᱱᱤ ᱟᱥᱟ ᱟᱧᱪᱚᱞᱤᱠ ᱨᱮᱱ ᱟᱹᱰᱤ ᱫᱷᱩᱢᱫᱷᱟᱢ ᱛᱮ ᱢᱟᱱᱟᱣ ᱫᱟᱲᱮᱭᱟᱜ ᱛᱮ ᱟᱹᱰᱤ ᱨᱟᱹᱥᱠᱟᱹ ᱞᱮ ᱵᱩᱡᱷᱟᱹᱣᱮᱫ ᱠᱟᱱᱟ᱾ ᱟᱫᱚ ᱱᱤᱭᱟᱹ ᱨᱚᱲ ᱠᱟᱛᱮ ᱜᱮ ᱤᱧ ᱢᱩᱪᱟᱹᱫ ᱠᱮᱫᱟ᱾